ᱟᱠᱟᱫ ᱠᱚᱣᱟ, ᱮᱱᱟ ᱠᱚ ᱟᱸᱡᱚᱢ ᱞᱮᱜᱼᱟ ᱥᱮ ᱵᱟᱝᱟ? ᱫᱮᱥᱮ ᱵᱮᱲᱟ ᱠᱚ ᱱᱚᱜᱼᱚᱭ ᱟᱹᱪᱩᱨᱮᱱ ᱜᱮᱭᱟᱭ, ᱩᱢᱩᱞ ᱮᱦᱚᱵᱚᱜ ᱠᱟᱱᱟ᱾ ᱵᱩᱨᱩ ᱚᱠᱟ ᱥᱮᱫ ᱠᱚᱠᱚ ᱦᱮᱡ ᱟᱠᱟᱱᱟ, ᱢᱟᱨᱟᱝ ᱦᱚᱲ ᱠᱚᱠᱚ ᱞᱟᱹᱭᱮᱜᱼᱟ, "ᱞᱚᱜᱚᱱ ᱫᱷᱟᱨᱟ ᱚᱰᱚᱠᱚᱜ ᱯᱮ", ᱵᱟᱝᱟ, ᱦᱟᱯᱮ, ᱤᱧ ᱫᱩᱧ ᱚᱰᱚᱠ ᱞᱮᱱ ᱜᱮ ᱵᱟᱹᱭ ᱵᱟᱹᱭ ᱛᱮ᱾ ᱱᱚᱛᱮ ᱪᱟᱹᱴᱟᱹᱱᱤ ᱨᱮᱜᱮ ᱱᱟᱦᱟᱜ ᱛᱟᱺᱜᱤ ᱠᱟᱠᱚᱣᱟ, ᱦᱤᱡᱩᱜ ᱟᱠᱚ ᱱᱟᱦᱟᱜ᱾ ᱦᱚᱸ᱾ ᱟᱹᱰᱤ ᱦᱚᱲ ᱪᱮᱫ ᱩᱱᱠᱩ ᱩᱱᱟᱹᱜ ᱥᱟᱺᱜᱤᱧ ᱫᱚᱢ ᱪᱟᱞᱟᱜᱼᱟ? ᱮ ᱵᱟᱹᱵᱩ, ᱱᱚᱣᱟ ᱫᱷᱤᱨᱤ ᱩᱴᱩᱵ ᱨᱮ ᱫᱩᱲᱩᱵ ᱠᱟᱛᱮ ᱪᱮᱫ ᱮᱢ ᱨᱟᱨᱟᱜ ᱠᱟᱱᱟ? ᱟᱢ ᱫᱚ ᱟᱫᱚ ᱚᱠᱟᱢ ᱪᱟᱞᱟᱣ ᱞᱮᱱᱟ? ᱥᱟᱦᱟᱱ ᱟᱹᱜᱩ᱾ ᱚ, ᱤᱧ ᱫᱚ ᱱᱚᱰᱮᱧ ᱫᱩᱲᱩᱵ ᱟᱠᱟᱱᱟᱹᱧ, ᱦᱟᱯᱮ ᱩᱭᱦᱟᱹᱨᱤᱭᱟᱹᱧ᱾ ᱪᱮᱫ ᱩᱱᱟᱹᱜ ᱟᱫᱚᱢ ᱩᱭᱦᱟᱹᱨ ᱵᱷᱟᱵᱽᱱᱟ? ᱪᱮᱫ ᱵᱟᱹᱧ ᱩᱭᱦᱟᱹᱨᱟ, ᱟᱢ ᱫᱚ ᱪᱮᱫ ᱮᱢ ᱴᱷᱤᱠᱟᱹᱭᱮᱜᱼᱟ, ᱪᱮᱫ ᱮᱢ ᱩᱭᱦᱟᱹᱨᱮᱜᱼᱟ? ᱦᱮᱸ? ᱟᱢ ᱫᱚ ᱪᱮᱫ ᱮᱢ ᱴᱷᱤᱠᱟᱹ ᱡᱚᱝᱟᱜ ᱠᱟᱱᱟ? ᱞᱟᱹᱭ ᱢᱮᱥᱮ᱾ ᱮ ᱵᱟᱹᱵᱩ, ᱤᱧ ᱫᱚ ᱪᱮᱫ ᱞᱮᱠᱟᱨᱤᱧ ᱴᱷᱤᱠᱟᱹᱭᱟ? ᱟᱯᱮ ᱜᱮᱥᱮ ᱫᱤᱥᱚᱢ ᱫᱟᱬᱟᱱ ᱦᱚᱲ᱾ ᱚᱱᱟ ᱨᱮᱜᱮ ᱛᱚ ᱵᱟᱢ ᱴᱷᱤᱠᱟᱹᱭᱮᱜᱼᱟ᱾ ᱟᱢᱤᱧ ᱞᱟᱹᱭᱟᱢ ᱠᱟᱱᱟ, ᱟᱸᱡᱚᱢ ᱢᱮ, ᱦᱮᱸ᱾ ᱟᱵᱚ ᱟᱹᱛᱩ ᱨᱮ, ᱟᱵᱚ ᱟᱹᱛᱩ ᱠᱚᱨᱮ ᱦᱚᱸᱠᱚ ᱜᱟᱯᱟᱞ ᱢᱟᱨᱟᱜ ᱠᱟᱱᱟ, ᱫᱤᱥᱚᱢ ᱠᱚᱨᱮ ᱢᱟᱨᱟᱝ ᱢᱟᱨᱟᱝ ᱯᱮᱯᱚᱨ ᱨᱮᱠᱚ ᱚᱰᱚᱠᱮᱜᱼᱟ, ᱚᱰᱚᱠ ᱟᱠᱟᱜᱼᱟᱭ᱾ ᱪᱮᱫ ᱚᱰᱚᱠ ᱟᱠᱟᱱᱟ? ᱢᱩᱫᱤ ᱦᱟᱲᱟᱢ, ᱢᱩᱫᱤ ᱦᱟᱲᱟᱢ ᱟᱨ ᱱᱩᱵᱤᱱ ᱦᱟᱲᱟᱢ ᱢᱮᱥᱟ ᱠᱟᱛᱮ ᱱᱚᱣᱟ ᱟᱵᱚ ᱠᱚ, ᱱᱚᱣᱟ ᱡᱟᱦᱟᱸ ᱛᱮ ᱵᱩᱨᱩ ᱵᱟᱵᱚᱱ ᱦᱤᱡᱩᱜ ᱠᱟᱱᱟ, ᱱᱚᱣᱟ ᱵᱩᱨᱩ ᱠᱷᱚᱱᱟᱜ ᱠᱚ ᱞᱟᱜᱟ ᱵᱚᱱ ᱨᱮᱱᱟᱜ ᱩᱱᱠᱤᱱ ᱦᱚᱨ ᱠᱤᱱ ᱛᱮᱭᱟᱨᱮᱜᱼᱟ᱾ ᱮ ᱵᱟᱹᱵᱩ, ᱱᱚᱣᱟ ᱫᱚ ᱪᱮᱫ ᱠᱟᱛᱷᱟᱢ ᱞᱟᱹᱭᱟ? ᱵᱩᱨᱩ ᱢᱟ ᱥᱮᱫᱟᱭ ᱠᱷᱚᱡ ᱟᱵᱚᱣᱟᱜ ᱫᱚ᱾ ᱚᱱᱟ ᱨᱮᱜᱮ ᱛᱚ ᱱᱤᱛᱚᱜ ᱦᱚᱸ ᱤᱧ ᱦᱚᱧ ᱩᱭᱦᱟᱹᱨᱮᱜᱼᱟ᱾ ᱪᱮᱫ ᱤᱧ ᱢᱮᱱᱟ, ᱦᱟᱭ, ᱟᱵᱚᱱ ᱢᱟ ᱚᱠᱚᱭ ᱦᱚᱸ ᱵᱟᱠᱚ ᱵᱩᱡᱷᱟᱹᱣ ᱫᱚ ᱟᱵᱚ ᱥᱟᱱᱛᱟᱲ ᱢᱟ᱾ ᱟᱵᱚ ᱥᱟᱱᱛᱟᱲ ᱪᱮᱫ, ᱥᱟᱱᱛᱟᱲ, ᱞᱟᱲᱠᱟ, ᱢᱟᱞᱦᱮ, ᱢᱩᱲᱟᱹ, ᱪᱤᱞᱤ ᱦᱚᱸ ᱢᱮᱛᱟᱢ, ᱡᱟᱦᱟᱸ ᱛᱤᱱᱟᱹᱜ ᱜᱮᱢ ᱥᱩᱢᱡᱷᱟᱹᱣ ᱠᱚᱨᱮ, ᱚᱠᱚᱭ ᱦᱚᱸ ᱵᱟᱠᱚ ᱵᱩᱡᱷᱟᱹᱣᱟ᱾ ᱥᱟᱶᱛᱟ ᱨᱮᱱ ᱦᱚᱲ ᱧᱮᱞᱛᱮ ᱵᱚᱦᱚᱜ ᱠᱚᱛᱟᱢ ᱠᱷᱟᱨᱟᱯ ᱩᱛᱟᱹᱨᱚᱜᱼᱟ᱾ ᱦᱟᱭ ᱨᱮ, ᱦᱟᱭ ᱨᱮ, ᱦᱟᱭ ᱨᱮ᱾ ᱮ ᱵᱟᱹᱵᱩ, ᱥᱟᱶᱛᱟ ᱠᱷᱟᱹᱛᱤᱨ ᱫᱚ ᱟᱞᱚᱢ ᱨᱟᱜᱟ᱾ ᱚᱱᱟ ᱠᱷᱟᱹᱛᱤᱨ ᱱᱮᱛᱟ ᱢᱚᱱᱛᱨᱤ ᱢᱮᱱᱟᱜ ᱠᱚᱣᱟ᱾ ᱱᱮᱛᱟ ᱢᱚᱱᱛᱨᱤ ᱠᱟᱛᱷᱟ ᱪᱮᱫ ᱮᱢ ᱢᱮᱱᱮᱜᱼᱟ? ᱱᱮᱛᱟ ᱢᱚᱱᱛᱨᱤ ᱜᱮᱛᱚ ᱱᱚᱣᱟ ᱠᱚ ᱛᱮᱭᱟᱨ ᱟᱠᱟᱜᱼᱟ᱾ ᱩᱱᱠᱩ ᱜᱮᱛᱚ ᱟᱵᱚᱨᱮᱱ ᱥᱟᱱᱟᱢ ᱟᱹᱫᱤᱵᱟᱹᱥᱤ ᱠᱚ, ᱟᱵᱚ ᱚᱱᱟ ᱵᱩᱨᱩ ᱨᱮ ᱢᱮᱱᱟᱜ ᱠᱚᱫᱚ, ᱟᱨ ᱦᱟᱱᱟ ᱯᱟᱥᱴᱟ ᱨᱮ ᱵᱟᱹᱱᱩᱜ ᱠᱚᱣᱟ? ᱦᱳᱭ᱾ ᱦᱩᱞᱫᱤ ᱠᱚᱨᱮᱱ ᱦᱚᱲ ᱠᱚ᱾ ᱦᱳᱭ᱾ ᱦᱟᱯᱮ ᱧᱮᱞ ᱢᱮ, ᱢᱤᱫ ᱫᱤᱱ ᱧᱮᱞ ᱢᱮ, ᱦᱩᱞᱫᱤ ᱨᱮᱱ ᱦᱚᱲ ᱦᱚᱸ ᱚᱸᱰᱮ ᱠᱷᱚᱱᱟᱜ ᱠᱚ ᱞᱟᱜᱟ ᱠᱚᱣᱟ᱾ ᱮ ᱵᱟᱹᱵᱩ, ᱟᱫᱚ ᱚᱠᱟ ᱥᱮᱱᱚᱜᱼᱟ ᱟᱵᱚ ᱫᱚ ᱵᱩᱨᱩ ᱚᱱᱮ ᱚᱱᱟ ᱜᱮᱛᱚ ᱩᱭᱦᱟᱹᱨ ᱨᱮᱱᱟᱜ ᱠᱟᱛᱷᱟ ᱢᱟ᱾ ᱟᱵᱚ ᱦᱩᱞᱫᱤ ᱨᱮᱱ ᱦᱚᱲ, ᱩᱱᱠᱩ ᱢᱟᱢ ᱧᱮᱞ ᱟᱠᱟᱫ ᱠᱚᱜᱮᱭᱟ, ᱫᱤᱱ ᱚᱠᱟ ᱥᱟᱠᱟᱢ, ᱫᱟᱹᱛᱟᱹᱣᱱᱤ, ᱱᱚᱛᱮ ᱩᱱᱠᱩ ᱦᱟᱣ ᱠᱚ ᱵᱟᱠᱚ ᱟᱹᱠᱷᱨᱤᱧ ᱠᱚᱣᱟ? ᱦᱳᱭ᱾ ᱚᱱᱟ ᱟᱹᱠᱷᱨᱤᱧ ᱠᱟᱛᱮ ᱜᱮ ᱟᱠᱚ ᱠᱚ ᱟᱹᱥᱩᱞᱚᱜ ᱠᱟᱱᱟ ᱪᱮ ᱵᱟᱝᱟ? ᱦᱳᱭ᱾ ᱚᱱᱟ ᱜᱮᱛᱚ, ᱚᱱᱮ ᱚᱱᱟ ᱦᱚᱸ ᱟᱨ ᱫᱚ ᱱᱤᱛᱚᱜ ᱫᱚ ᱱᱚᱝᱠᱟᱭ ᱟᱹᱜᱩᱭᱮᱭᱟ, ᱟᱵᱚ ᱥᱟᱦᱟᱱ, ᱥᱟᱠᱟᱢ, ᱫᱟᱹᱛᱟᱹᱣᱱᱤ, ᱦᱟᱣ, ᱪᱤᱞᱤ ᱦᱚᱸ ᱟᱫᱚ ᱵᱟᱝ ᱠᱚ, ᱚᱱᱟ ᱵᱩᱨᱩ ᱫᱚ ᱵᱟᱵᱚᱱ ᱧᱮᱞ ᱫᱟᱲᱮᱭᱟᱠᱚᱣᱟ᱾ ᱵᱟᱹᱵᱩ, ᱱᱚᱣᱟ ᱠᱚᱢᱟ ᱥᱮᱫᱟᱭ ᱟᱵᱚ ᱦᱟᱯᱲᱟᱢ ᱠᱚ ᱠᱷᱚᱨᱮ ᱠᱷᱚᱡ, ᱢᱟᱱᱮ, ᱱᱚᱣᱟ ᱛᱮᱜᱮ ᱟᱵᱚ ᱢᱟ ᱵᱚ ᱟᱹᱥᱩᱞᱚᱜ ᱠᱟᱱ ᱫᱚ᱾ ᱟᱨ ᱟᱹᱥᱩᱞᱚᱜ ᱦᱚᱨ ᱠᱚᱫᱚ ᱪᱟᱵᱟᱭᱮᱱᱟ ᱱᱤᱛᱚᱜ ᱫᱚ᱾ ᱟᱫᱚ ᱪᱮᱫ ᱞᱮᱠᱟ ᱨᱮᱵᱚ ᱟᱹᱥᱩᱞᱚᱜᱼᱟ? ᱚᱠᱟ ᱱᱤᱛᱚᱜ ᱫᱚ ᱟᱵᱚ ᱫᱚ ᱦᱟᱱᱮ ᱰᱩᱵᱨᱤ ᱵᱟᱡᱟᱨ, ᱫᱩᱨᱤ ᱵᱟᱡᱟᱨ, ᱚᱠᱟ ᱦᱟᱱᱮ ᱜᱚᱴᱟ ᱦᱟᱱᱮ ᱱᱟᱢᱟᱞ ᱠᱟᱹᱢᱤ ᱱᱤᱛᱚᱜ ᱫᱚ ᱪᱟᱞᱟᱜ ᱦᱩᱭ ᱟᱵᱚᱱᱟ, ᱵᱩᱡᱷᱟᱹᱣ ᱠᱮᱭᱟ? ᱪᱮᱫ ᱞᱮᱠᱟ ᱨᱮᱠᱚ ᱟᱹᱥᱩᱞᱚᱜᱼᱟ? ᱟᱫᱚ ᱫᱟᱲᱮ ᱦᱚᱲ ᱠᱚᱜᱮ ᱥᱮ ᱱᱟᱯᱟᱞ ᱠᱟᱹᱢᱤ ᱠᱚ ᱪᱟᱞᱟᱜᱼᱟ᱾ ᱚᱱᱮ ᱚᱱᱟᱜᱮ ᱱᱤᱛᱚᱜ ᱫᱚ ᱩᱭᱦᱟᱹᱨ ᱨᱮᱱᱟᱜ ᱠᱟᱛᱷᱟ ᱫᱚ ᱛᱟᱵᱚ᱾ ᱟᱵᱚ ᱢᱟ ᱩᱱᱠᱩ ᱨᱮ ᱦᱚᱲ ᱢᱟ ᱡᱟᱦᱟᱸ ᱛᱮ ᱚᱠᱟᱨᱮ ᱢᱤᱫ ᱯᱷᱩᱲᱩᱜ ᱮ ᱧᱟᱢᱟ, ᱮᱱᱠᱷᱟᱱ ᱚᱸᱰᱮ ᱜᱮ ᱜᱷᱚᱞᱴᱟᱣ ᱮᱱᱟᱢ, ᱚᱸᱰᱮ ᱜᱮ ᱩᱱᱤ ᱜᱮᱢ ᱯᱟᱸᱡᱟᱭᱮ ᱠᱟᱱᱟ᱾ ᱚᱠᱚᱭ ᱵᱮᱥ ᱠᱟᱛᱷᱟᱭ ᱢᱮᱛᱟᱢ, ᱩᱱᱤ ᱫᱚ ᱢᱚᱴᱮ ᱢᱚᱴ ᱵᱟᱵᱚᱱ ᱩᱭᱦᱟᱹᱨᱮᱭᱟ᱾ ᱦᱟᱭ ᱨᱮ, ᱦᱟᱭ ᱨᱮ, ᱥᱚᱨᱠᱟᱨ ᱫᱚᱭ ᱪᱟᱵᱟ ᱠᱮᱫ ᱵᱚᱱᱟᱭ, ᱜᱚᱡ ᱩᱛᱟᱹᱨ ᱠᱮᱫ ᱵᱚᱱᱟᱭ᱾ ᱚᱱᱟ 5 ᱠᱤᱞᱳ ᱪᱟᱣᱞᱮ ᱮᱢᱟ ᱵᱚᱱ ᱠᱟᱱᱟ, ᱚᱱᱟ ᱛᱮ ᱪᱮᱫ ᱵᱟᱹᱵᱩ ᱵᱚ ᱟᱹᱥᱩᱞᱚᱜᱼᱟ? ᱟᱨᱦᱚᱸᱢ ᱟᱸᱡᱚᱢ ᱟᱠᱟᱫ ᱚᱱᱟ ᱥᱤᱢᱲᱤᱯᱟᱲ, ᱟᱵᱚ ᱩᱱᱟᱹᱜ ᱥᱮᱬᱟ ᱵᱩᱨᱩ, ᱦᱳᱭ᱾ ᱥᱤᱢᱲᱤᱯᱟᱲ ᱨᱮ ᱡᱟᱦᱟᱸ ᱜᱮ ᱵᱷᱤᱛᱨᱤ ᱨᱮ ᱢᱮᱱᱟᱜ ᱟᱠᱟᱫ ᱠᱚ, ᱦᱳᱭ᱾ ᱩᱱᱠᱩ ᱡᱷᱤᱞᱤ ᱠᱚ, ᱡᱟᱢᱟᱹᱲᱤ ᱠᱚ, ᱪᱮᱫ ᱪᱮᱫ ᱟᱹᱛᱩ ᱵᱟᱹᱱᱩᱜᱼᱟ, ᱦᱳᱭ᱾ ᱫᱚᱨᱫᱚᱨᱟ ᱠᱚ᱾ ᱦᱳᱭ᱾ ᱩᱱᱠᱩ ᱦᱚᱲ ᱠᱚᱦᱚᱸ ᱪᱮᱫ ᱱᱳᱴᱤᱥ ᱟᱠᱚ ᱞᱟᱹᱜᱤᱫ ᱱᱟᱦᱟᱜ, ᱪᱮᱫ ᱱᱳᱴᱤᱥ ᱪᱟᱵᱟ ᱟᱠᱟᱫ ᱠᱚᱣᱟ ᱠᱚ, ᱜᱟᱯᱟᱞ ᱢᱟᱨᱟᱜ ᱠᱟᱱ ᱛᱟᱦᱮᱱ ᱦᱚᱞᱟ, ᱚᱱᱟ ᱡᱮ ᱪᱟᱞᱟᱣ ᱟᱹᱧ ᱛᱟᱦᱮᱱᱚᱜ ᱟᱵᱚ ᱵᱟᱡᱟᱨ, ᱵᱟᱡᱟᱨ ᱨᱮᱠᱚ ᱜᱟᱯᱟᱞ ᱢᱟᱨᱟᱜ ᱠᱟᱱᱟ, ᱵᱟᱝ, ᱩᱱᱠᱩ ᱠᱚᱦᱚᱸ ᱱᱤᱛᱚᱜ ᱫᱚ ᱡᱚᱛᱚᱭ ᱞᱟᱜᱟ ᱠᱚᱛᱮ ᱚᱸᱰᱮ ᱫᱚ ᱪᱮᱫ ᱮ ᱪᱤᱠᱟᱹᱭᱟ ᱵᱟᱲᱟᱭᱟᱢ? ᱵᱷᱤᱛᱨᱤ ᱨᱮᱫᱚ ᱦᱟᱹᱛᱤ ᱠᱚᱛᱮ ᱦᱚᱲ ᱠᱚ ᱪᱟᱞᱟᱜᱼᱟ, ᱦᱟᱹᱛᱤ ᱨᱮ ᱫᱩᱲᱩᱵ ᱠᱟᱛᱮ ᱚᱱᱟ ᱵᱩᱨᱩ ᱜᱚᱴᱟ ᱠᱚ ᱟᱥᱮᱱ ᱠᱚᱣᱟ᱾ ᱟᱨ ᱚᱱᱟ ᱠᱟᱛᱮ ᱥᱚᱨᱠᱟᱨ ᱫᱚ ᱯᱩᱭᱥᱟᱹᱭ ᱠᱟᱢᱟᱣᱟ, ᱟᱵᱚ ᱫᱚᱭ ᱞᱟᱜᱟ ᱵᱚᱱᱟ ᱟᱨ ᱟᱡ ᱫᱚ ᱯᱩᱭᱥᱟᱹᱭ ᱠᱟᱢᱟᱣᱟ᱾ ᱪᱮᱫ ᱞᱮᱠᱟᱢ ᱵᱷᱟᱹᱵᱤ ᱦᱚᱪᱚᱭᱟ? ᱡᱟᱴᱟ ᱥᱚᱨᱠᱟᱨ ᱫᱚ ᱵᱟᱭ ᱢᱚᱨᱚᱱᱚᱜ ᱠᱟᱱᱟ᱾ ᱱᱩᱭᱮ ᱢᱚᱨᱚᱱᱚᱜᱼᱟ, ᱟᱵᱚᱭ ᱢᱚᱨᱚᱱ ᱵᱚᱱ ᱞᱟᱹᱜᱤᱫ᱾ ᱵᱟᱢ ᱴᱷᱤᱠᱟᱹᱭᱮᱭᱟ? ᱦᱟᱯᱮ ᱦᱤᱡᱩᱜ ᱢᱟᱭ ᱱᱮᱥ᱾ ᱟᱨ ᱮᱢᱟᱭ ᱱᱩᱭ ᱡᱟᱞᱪᱟᱴᱟᱜ ᱥᱚᱨᱠᱟᱨ ᱫᱚ᱾ ᱚᱱᱠᱟᱧ ᱯᱟᱦᱟᱨᱮᱭᱟ ᱫᱚ ᱦᱮᱡ ᱞᱮᱱ ᱠᱷᱟᱡ ᱠᱚ ᱢᱮᱛᱟᱜᱼᱟ, "ᱮ ᱵᱩᱲᱦᱤ, ᱥᱚᱝᱠᱷᱚ ᱚᱨᱚᱝ ᱢᱮ, ᱟᱹᱰᱤ ᱱᱟᱯᱟᱭᱟ, ᱮ ᱵᱩᱲᱦᱤ, ᱩᱯᱟᱹᱞ ᱵᱟᱦᱟ ᱥᱟᱵ ᱢᱮ᱾" ᱢᱟ, ᱵᱮᱥᱚᱜ ᱠᱟᱱᱟ᱾ ᱢᱟᱲᱟᱝ ᱫᱷᱟᱣ ᱢᱟᱧ ᱵᱩᱡᱷᱟᱹᱣ ᱞᱮᱫ ᱯᱮᱜᱮ ᱤᱧ ᱦᱚᱸ, ᱱᱩᱠᱩ ᱫᱚ ᱟᱞᱚᱯᱮ ᱮᱢᱟ ᱠᱚᱣᱟ, ᱟᱯᱮ ᱢᱟᱯᱮ ᱢᱮᱱᱮᱫ, "ᱵᱟᱝᱟ ᱵᱟᱹᱵᱩ, ᱱᱩᱭ ᱫᱚ ᱠᱷᱟᱞᱟᱜ ᱠᱷᱟᱞᱟᱜ ᱮ ᱮᱢᱚᱜ ᱠᱟᱱᱟ, ᱠᱷᱟᱞᱟᱜ ᱠᱷᱟᱞᱟᱜ ᱡᱩᱲᱩ᱾" ᱚᱱᱠᱟ ᱜᱮᱞᱮ ᱢᱮᱱᱮᱫ ᱛᱟᱦᱮᱸᱫ, ᱟᱞᱮ ᱫᱚᱞᱮ ᱴᱷᱤᱠᱟᱹ ᱡᱚᱝ ᱠᱟᱱᱟ᱾ ᱱᱩᱭ ᱥᱚᱨᱠᱟᱨ ᱫᱚ ᱱᱚᱝᱠᱟ ᱵᱚᱱᱟ ᱢᱮᱱᱛᱮ ᱫᱚ᱾ ᱠᱷᱟᱞᱟᱜ ᱠᱷᱟᱞᱟᱜ ᱡᱩᱲᱩ ᱨᱮᱫᱚ ᱚᱱᱟ ᱪᱮᱠᱟ ᱵᱟᱠᱚ ᱫᱟᱹᱲᱟ? ᱟᱯᱮ ᱢᱟᱧ ᱢᱮᱛᱟ ᱯᱮ ᱛᱟᱦᱮᱱᱟ ᱜᱚ ᱪᱮ ᱵᱟᱝᱟ? ᱦᱳᱭ, ᱟᱫᱚ ᱩᱱ ᱡᱚᱦᱚᱜ ᱢᱟ ᱵᱟᱞᱮ ᱴᱷᱤᱠᱟᱹ ᱞᱮᱫ, ᱟᱞᱮ ᱢᱟ ᱡᱟᱦᱟᱸ ᱥᱮᱫ ᱡᱚᱢ ᱚᱱᱛᱮ ᱜᱮᱞᱮ ᱫᱟᱹᱲ ᱠᱮᱫ᱾ ᱟᱨᱦᱚᱸᱢ ᱵᱟᱲᱟᱭᱟ, ᱟᱨᱦᱚᱸ ᱢᱤᱫᱴᱤᱡ ᱠᱟᱛᱷᱟ ᱟᱸᱡᱚᱢ ᱢᱮ᱾ ᱦᱳᱭ, ᱪᱮᱫ? ᱱᱮᱛᱟᱨ ᱠᱚ ᱢᱮᱱᱮᱜᱼᱟ ᱱᱩᱭ ᱢᱳᱫᱤ ᱦᱟᱲᱟᱢ, ᱦᱳᱭ, ᱟᱨ ᱱᱩᱭ ᱱᱚᱵᱤᱱ ᱦᱟᱲᱟᱢ, ᱦᱳᱭ, ᱱᱩᱠᱤᱱ ᱢᱟ ᱰᱟᱺᱜᱩᱣᱟᱹ ᱦᱟᱲᱟᱢ᱾ ᱦᱳᱭ᱾ ᱵᱟᱲᱟᱭ ᱜᱮᱭᱟᱢ? ᱦᱳᱭ᱾ ᱟᱸᱡᱚᱢ ᱟᱠᱟᱫ ᱟᱢ ᱪᱮ ᱵᱟᱝ? ᱟᱸᱡᱚᱢ ᱟᱠᱟᱫᱟᱹᱧ, ᱟᱸᱡᱚᱢ ᱟᱠᱟᱫᱟᱹᱧ᱾ ᱱᱩᱠᱤᱱ ᱰᱟᱺᱜᱩᱣᱟᱹ ᱦᱟᱲᱟᱢ ᱵᱟᱱᱟᱨ ᱪᱮᱫ ᱠᱤᱱ ᱪᱮᱠᱟᱭᱮᱫᱼᱟ ᱵᱟᱲᱟᱭᱟᱢ? ᱠᱤᱱ ᱢᱮᱱᱮᱜᱼᱟ, ᱟᱵᱚ ᱫᱚ ᱱᱤᱛᱚᱜ ᱫᱚ ᱥᱟᱱᱛᱟᱲ ᱞᱟᱲᱠᱟ ᱢᱟᱞᱦᱮ ᱢᱩᱲᱟᱹ ᱵᱟᱝᱟ, ᱱᱩᱠᱩ ᱠᱚᱫᱚ ᱟᱵᱚ ᱫᱚ ᱟᱨ ᱱᱤᱛᱚᱜ ᱢᱟᱹᱡᱷᱤ ᱱᱟᱭᱠᱮ ᱟᱛᱮ ᱫᱚ ᱵᱟᱵᱚᱱ ᱵᱟᱯᱞᱟᱜᱼᱟ ᱠᱚ ᱢᱮᱱᱮᱜᱼᱟ᱾ ᱟᱫᱚ ᱪᱮᱫ ᱛᱮᱵᱚ ᱵᱟᱯᱞᱟᱜᱼᱟ? ᱵᱟᱵᱲᱮ, ᱦᱚᱱ ᱠᱤᱲᱤᱝ ᱠᱤᱲᱤᱝ ᱵᱩᱲᱩᱝ ᱵᱩᱲᱩᱝ ᱥᱣᱟᱦᱟ᱾ ᱡᱟᱞ ᱪᱟᱴᱟ ᱪᱟᱵᱟ᱾ ᱥᱚᱨᱠᱟᱨ᱾ ᱪᱟᱵᱟ᱾ ᱢᱟᱱᱮ ᱵᱟᱢᱲᱮᱢ ᱫᱟᱵ ᱛᱮᱢ ᱵᱟᱯᱞᱟ ᱵᱟᱵᱲᱮ ᱞᱮᱭᱟ᱾ ᱛᱮᱵᱚᱱ ᱵᱟᱯᱞᱟᱜᱼᱟ ᱱᱤᱛᱚᱜ᱾ ᱯᱩᱨᱟᱹ ᱵᱩᱨᱩ ᱠᱷᱚᱱᱟᱜ ᱮ ᱞᱟᱜᱟᱣ ᱵᱚᱱᱟ, ᱱᱚᱛᱮ ᱢᱮᱛᱟ ᱵᱚᱱ ᱠᱟᱱᱟ ᱵᱟᱵᱲᱮ ᱛᱮ ᱵᱟᱯᱞᱟ ᱦᱚᱪᱚ ᱵᱚᱱᱟ᱾ ᱮᱭᱟ ᱫᱩ ᱛᱚ ᱥᱚᱨᱠᱟᱨ, ᱟᱞᱮ ᱫᱚᱞᱮ ᱥᱟᱱᱛᱟᱲ ᱠᱟᱱᱟ, ᱟᱞᱮ ᱫᱚ ᱵᱟᱢᱲᱮ ᱛᱮᱫᱚ ᱵᱟᱞᱮ ᱵᱟᱯᱞᱟ ᱪᱮ, ᱵᱩᱨᱩ ᱫᱤᱥᱚᱢ ᱫᱚ ᱵᱟᱞᱮ ᱵᱟᱹᱜᱤᱭᱟᱜᱼᱟ᱾ ᱦᱳᱭ᱾ ᱟᱨ ᱱᱚᱣᱟ ᱪᱮᱫ ᱪᱤᱠᱟᱹᱭ ᱟᱹᱜᱩᱭᱮᱫᱼᱟ ᱟᱨᱦᱚᱸᱧ ᱞᱟᱹᱭᱟᱢ ᱠᱟᱹᱱᱟᱹᱧ, ᱦᱮᱸ ᱞᱟ? ᱦᱚᱸ᱾ ᱱᱚᱣᱟ ᱫᱚᱠᱚ ᱢᱮᱱᱮᱫᱼᱟ ᱡᱮ ᱵᱟᱝᱟ, ᱩᱱᱠᱩ ᱦᱚᱲ ᱠᱚ ᱞᱟᱹᱭᱮᱫᱼᱟ᱾ ᱦᱚᱸ᱾ ᱤᱧ ᱦᱚᱸᱧ ᱟᱸᱡᱚᱢ, ᱤᱧ ᱫᱚ ᱵᱟᱹᱧ ᱵᱟᱲᱟᱭᱟ, ᱚᱸᱰᱮ ᱫᱚ ᱤᱧ ᱫᱚ ᱢᱤᱱᱟᱹᱧ ᱜᱮᱭᱟ ᱚᱱᱟ ᱵᱷᱤᱛᱨᱤ ᱨᱮᱫᱚ, ᱵᱤᱫᱷᱟᱱ ᱥᱚᱵᱷᱟ ᱨᱮᱫᱚ᱾ ᱦᱳᱭ ᱛᱚ᱾ ᱤᱧ ᱫᱚ ᱚᱸᱰᱮ ᱠᱷᱚᱱᱟᱜ ᱠᱚ ᱞᱟᱹᱭᱮᱫᱼᱟ, ᱪᱮ ᱢᱤᱫ ᱦᱚᱲ ᱩᱱᱤ ᱢᱟᱱᱮ ᱪᱟᱢᱪᱟ ᱛᱟᱭ ᱦᱮᱡ ᱞᱮᱱᱟᱭ, ᱩᱱᱤ ᱞᱟᱹᱭᱮᱫᱼᱟ, ᱢᱮᱱᱮᱫᱼᱟ ᱱᱮᱛᱟᱨ ᱫᱚ ᱯᱷᱚᱨᱮᱥᱴ ᱨᱟᱭᱤᱴᱥ ᱟᱢᱮᱱᱰᱢᱮᱱᱴ ᱮᱠᱴ, ᱚᱱᱟ ᱫᱚ ᱠᱟᱱᱟ᱾ ᱪᱮᱫ? ᱚᱱᱟ ᱫᱚ ᱱᱚᱣᱟ ᱯᱷᱚᱨᱮᱥᱴ ᱨᱟᱭᱤᱴᱥ, ᱢᱟᱱᱮ ᱱᱚᱣᱟ ᱟᱵᱚ ᱡᱚᱝᱜᱚᱞ ᱡᱚᱢᱤ᱾ ᱦᱮᱸ᱾ ᱨᱟᱭᱤᱴᱥ ᱟᱢᱮᱱᱰᱢᱮᱱᱴ ᱮᱠᱴ, ᱡᱚᱝᱜᱚᱞ ᱡᱚᱢᱤ ᱚᱫᱷᱤᱱᱤᱭᱚᱢ, ᱚᱱᱟᱭ ᱤᱭᱟᱹᱭᱟ, ᱟᱨ ᱛᱷᱚᱲᱟ ᱱᱟᱣᱟ ᱟᱢᱮᱱᱰᱢᱮᱱᱴ, ᱢᱟᱱᱮ ᱱᱟᱣᱟ ᱟᱠᱟᱨ ᱛᱮ ᱟᱹᱨᱩ ᱯᱷᱮᱨᱟᱣ ᱠᱟᱛᱮ ᱟᱹᱜᱩᱭᱮᱫᱼᱟᱭ᱾ ᱟᱨ ᱚᱱᱟ ᱥᱟᱞᱟᱜ ᱛᱮ ᱟᱨᱦᱚᱸ ᱢᱤᱫᱴᱤᱡ ᱟᱹᱜᱩᱭᱟ, ᱚᱱᱟ ᱡᱟᱦᱟᱸ ᱪᱮ ᱚᱱᱟ ᱵᱟᱯᱞᱟ ᱠᱟᱛᱷᱟ ᱵᱟᱹᱧ ᱢᱮᱛᱟᱫ ᱢᱮᱭᱟ, ᱦᱮᱸ, ᱦᱮᱸ᱾ ᱚᱱᱟ ᱫᱚ ᱦᱩᱭᱩᱜ ᱠᱟᱱᱟ UCC, uniform civil code. ᱦᱮᱞᱟ, ᱟᱸᱡᱚᱢ ᱢᱮ, ᱱᱚᱣᱟ ᱤᱭᱟᱹ ᱵᱩᱨᱩ ᱠᱟᱱ ᱨᱮᱦᱚᱸ ᱩᱱᱠᱩᱣᱟᱜ ᱵᱟᱹᱱᱩᱜ ᱠᱚᱣᱟ, ᱦᱚᱯᱚᱱ ᱢᱟᱹᱭ ᱛᱟᱠᱚ, ᱢᱟᱨᱟᱝ ᱢᱟᱹᱭ ᱛᱟᱠᱚ, ᱩᱱᱠᱩ ᱦᱟᱱᱛᱮ ᱨᱮᱜᱮ ᱢᱮᱱᱟᱜ ᱠᱚᱣᱟ, ᱩᱱᱠᱩ ᱫᱚ ᱦᱟᱸᱜ ᱞᱟᱹᱭ ᱟᱠᱚ ᱢᱮ, ᱦᱮᱞᱟ᱾ ᱞᱟᱹᱭ ᱟᱠᱚᱣᱟᱹᱧ, ᱞᱟᱹᱭ ᱟᱠᱚ ᱢᱮ, ᱦᱳᱭ ᱪᱮ? ᱱᱮᱛᱟᱨᱮ ᱢᱮᱱᱮᱜᱼᱟ ᱥᱚᱨᱠᱟᱨ, ᱵᱩᱨᱩ ᱵᱷᱤᱛᱨᱟᱹ ᱵᱟᱯᱮ ᱵᱚᱞᱚ ᱠᱮᱭᱟ᱾ ᱵᱩᱨᱩ ᱵᱷᱤᱛᱨᱤ ᱨᱮ ᱡᱟᱦᱟᱸ ᱜᱮ ᱦᱚᱲ ᱠᱚ ᱢᱮᱱᱟᱜ ᱟᱠᱟᱫ ᱯᱮ, ᱡᱚᱛᱚ ᱵᱮᱰᱤᱝ, ᱟᱯᱮᱭᱟᱜ ᱠᱷᱟᱱᱛᱟ ᱠᱚ, ᱤᱭᱟᱹ ᱵᱚᱥᱛᱟ ᱠᱚ ᱥᱟᱵ ᱠᱟᱛᱮ ᱚᱱᱟ ᱡᱚᱛᱚ ᱪᱟᱞᱟᱜ ᱯᱮ, ᱞᱟᱜᱟ ᱵᱚᱱᱟᱭ᱾ ᱞᱟᱜᱟ ᱵᱚᱱ ᱥᱟᱶᱛᱮ ᱟᱨᱦᱚᱸᱭ ᱢᱮᱛᱟ ᱵᱚᱱ ᱠᱟᱱᱟ ᱱᱟᱦᱟᱜ ᱱᱤᱛᱚᱜ ᱫᱚ UCC ᱟᱠᱟᱨ ᱛᱮᱫᱚ ᱟᱯᱮ ᱫᱚ ᱟᱹᱫᱤᱵᱟᱹᱥᱤ ᱫᱚ ᱟᱫᱚ ᱢᱟᱹᱡᱷᱤ ᱱᱟᱭᱠᱮ ᱛᱮᱫᱚ ᱟᱞᱚᱯᱮ ᱵᱟᱯᱞᱟᱜᱼᱟ᱾ ᱟᱯᱮ ᱫᱚ ᱵᱟᱯᱞᱟᱜ ᱯᱮ ᱵᱟᱵᱲᱮ ᱛᱮ᱾ ᱟᱨ ᱵᱟᱵᱲᱮ ᱛᱮ ᱡᱩᱫᱤ ᱵᱟᱵᱚᱱ ᱵᱟᱯᱞᱟᱜᱼᱟ, ᱩᱱᱤᱭ ᱢᱮᱱᱮᱜᱼᱟᱭ, ᱟᱵᱚ ᱫᱚ ᱵᱷᱟᱨᱚᱛ ᱨᱮᱱ ᱦᱚᱲ ᱞᱮᱠᱟ ᱫᱚ ᱵᱟᱭ ᱞᱮᱠᱷᱟ ᱵᱚᱱᱟ᱾ ᱵᱩᱡᱷᱟᱹᱣ ᱠᱮᱜᱼᱟᱢ? ᱚ, ᱡᱟᱞ ᱪᱟᱴᱟ ᱥᱚᱨᱠᱟᱨ ᱟᱹᱰᱤ ᱪᱮᱦᱨᱟ ᱱᱤᱭᱚᱢᱮ ᱵᱮᱱᱟᱣᱮᱜᱼᱟ᱾ ᱱᱮᱥ ᱠᱚ ᱦᱮᱡ ᱟᱠᱟᱱ ᱠᱷᱟᱡ ᱫᱚ ᱱᱩᱠᱩ ᱫᱚᱞᱮ ᱫᱟᱞ ᱠᱚᱣᱟ ᱦᱟᱯᱮ᱾ ᱥᱟᱹᱨᱤᱢ ᱢᱮᱱᱮᱜᱼᱟ? ᱦᱚᱸ, ᱫᱟᱞ ᱠᱚᱣᱟᱞᱮ᱾ ᱟᱨ ᱮᱱᱠᱷᱟᱱ ᱫᱚ ᱟᱫᱚ ᱥᱟᱹᱨᱤᱢ ᱚᱱᱟ ᱫᱟᱞ ᱥᱩᱢᱩᱝ ᱛᱮ ᱵᱟᱭ ᱜᱟᱱᱚᱜᱼᱟ᱾ ᱟᱵᱚ ᱚᱱᱟ ᱞᱟᱹᱜᱤᱫ ᱛᱮ ᱡᱩᱢᱤᱫ ᱠᱟᱛᱮ ᱢᱤᱫ ᱫᱤᱱ ᱵᱚᱱ ᱪᱟᱞᱟᱜ ᱛᱮ ᱢᱤᱫ ᱫᱤᱱ ᱟᱵᱚ ᱥᱚᱨᱠᱟᱨ ᱵᱤᱨᱳᱫᱷ ᱛᱮ ᱟᱵᱚ ᱢᱤᱫᱴᱤᱡ ᱵᱚᱱ ᱪᱮᱫ ᱵᱚᱱ ᱪᱤᱠᱟ, ᱚᱱᱟ ᱥᱚᱨᱠᱟᱨ ᱵᱤᱨᱳᱫᱷ ᱛᱮ ᱡᱟᱦᱟᱸ ᱨᱟᱭᱨᱚᱝᱯᱩᱨ ᱨᱮ ᱵᱟᱠᱚ ᱨᱟᱞᱤᱭᱮᱜᱼᱟ, ᱨᱟᱭᱨᱚᱝᱯᱩᱨ ᱨᱮ ᱵᱟᱹᱨᱯᱟᱫᱟ ᱠᱚᱨᱮ, ᱟᱵᱚ ᱦᱚᱸ ᱢᱤᱫ ᱫᱤᱱ ᱵᱚᱱ ᱪᱟᱞᱟᱜᱼᱟ, ᱡᱚᱛᱚ ᱡᱚᱴᱟᱣ ᱠᱚᱢᱟ᱾ ᱱᱚᱣᱟ ᱥᱩᱨ ᱨᱮ, ᱱᱚᱣᱟ ᱵᱩᱨᱩ ᱥᱩᱨ ᱨᱮ ᱟᱵᱚ ᱱᱚᱛᱮ ᱨᱮ ᱢᱮᱱᱟᱜ ᱠᱚ, ᱦᱟᱱᱛᱮ ᱨᱮ ᱡᱟᱦᱟᱸ ᱜᱮ ᱟᱹᱛᱩ ᱱᱟᱦᱟᱜ ᱛᱟᱵᱚ ᱢᱮᱱᱟᱜ ᱠᱚ, ᱟᱨ ᱥᱤᱢᱲᱤᱯᱟᱲ ᱵᱷᱤᱛᱤᱨ ᱨᱮᱦᱚᱸ ᱢᱮᱱᱟᱜ ᱠᱚᱫᱚ, ᱩᱱᱠᱩ ᱠᱚ ᱡᱚᱛᱚ ᱡᱷᱤᱞᱤ ᱡᱟᱹᱢᱟᱹᱲᱤ ᱫᱚᱨᱫᱚᱨ ᱡᱚᱛᱚ ᱵᱚᱱ ᱦᱚᱦᱚ ᱟᱠᱚᱣᱟ᱾ ᱦᱳᱭ, ᱟᱨ ᱡᱚᱛᱚ ᱦᱚᱦᱚ ᱠᱟᱛᱮ ᱟᱵᱚ ᱱᱚᱣᱟ ᱡᱚᱥᱯᱩᱨ ᱦᱚᱸᱵᱚᱱ ᱮᱥᱮᱫ ᱠᱚᱣᱟ, ᱨᱟᱭᱨᱚᱝᱯᱩᱨ ᱦᱚᱸᱵᱚᱱ ᱮᱥᱮᱫ ᱠᱚᱣᱟ, ᱵᱟᱹᱨᱯᱟᱫᱟ ᱨᱮᱦᱚᱸ ᱵᱚᱱ ᱮᱥᱮᱫ ᱠᱚᱣᱟ, ᱜᱚᱴᱟ ᱜᱮᱵᱚᱱ ᱮᱥᱮᱫ ᱠᱚᱛᱮ ᱢᱮᱛᱟ ᱠᱚᱣᱟ ᱵᱚᱱ, ᱟᱞᱮᱭᱟᱜ ᱫᱚ ᱱᱚᱣᱟ ᱫᱚ ᱛᱟᱞᱮ ᱥᱮᱫᱟᱭ ᱦᱟᱯᱲᱟᱢ ᱠᱷᱚᱱᱟᱜ, ᱥᱮᱫᱟᱭ ᱫᱟᱫᱟ ᱦᱟᱲᱟᱢ, ᱜᱚᱲᱚᱢ ᱦᱟᱲᱟᱢ ᱚᱢᱚᱞ ᱠᱷᱚᱱᱟᱜ ᱟᱞᱮ ᱫᱚ ᱱᱚᱰᱮ ᱢᱮᱱᱟᱜ ᱟᱠᱟᱫ ᱞᱮᱭᱟ᱾ ᱟᱞᱮ ᱫᱚ ᱛᱟᱞᱮ ᱪᱮᱫ ᱦᱚᱸ ᱛᱟᱞᱮ ᱱᱚᱰᱮ ᱜᱮ ᱫᱟᱠᱟ ᱴᱩᱠᱩᱡ ᱢᱮᱱ ᱠᱮᱫ ᱠᱷᱟᱱ ᱫᱚ ᱛᱟᱞᱮ ᱱᱚᱣᱟ ᱵᱩᱨᱩ ᱜᱮ᱾ ᱥᱟᱦᱟᱱ ᱥᱟᱠᱟᱢ ᱫᱟᱹᱛᱟᱹᱱᱤ ᱟᱹᱠᱷᱨᱤᱧ ᱠᱮᱫ ᱮᱱᱟᱝ ᱟᱞᱮᱭᱟᱜ ᱫᱚ ᱪᱩᱞᱦᱟᱹ ᱨᱮ ᱥᱮᱸᱜᱮᱞ ᱫᱚ ᱡᱩᱞᱩᱜᱼᱟ, ᱟᱨ ᱵᱟᱝᱠᱷᱟᱱ ᱫᱚ ᱵᱟᱝ ᱜᱮ᱾ ᱟᱵᱚ ᱱᱚᱣᱟ ᱠᱟᱛᱷᱟ ᱵᱚᱱ ᱢᱮᱛᱟ ᱠᱚᱣᱟ, ᱱᱚᱰᱮ ᱠᱷᱚᱱᱟᱜ ᱫᱚ ᱟᱞᱚᱯᱮ ᱞᱟᱜᱟ ᱠᱚᱣᱟ, ᱡᱚᱛᱚ ᱦᱚᱲ ᱵᱚᱱ ᱵᱩᱡᱷᱟᱹᱣ ᱠᱚᱣᱟ, ᱡᱚᱛᱚ ᱟᱹᱛᱩ ᱦᱚᱲ ᱵᱚᱱ ᱵᱩᱡᱷᱟᱹᱣ ᱠᱚᱣᱟ᱾ ᱢᱟᱥᱮ ᱪᱮᱫ ᱛᱮᱵᱚ ᱪᱤᱠᱟᱹᱜᱼᱟ? ᱟᱨ ᱵᱟᱝᱠᱷᱟᱱ ᱵᱚᱱ ᱢᱮᱛᱟ ᱠᱚᱣᱟ, ᱡᱮᱢᱚᱱ ᱦᱚᱲ ᱱᱚᱝᱠᱟ ᱵᱚᱱ ᱵᱩᱡᱷᱟᱹᱣ ᱠᱚᱣᱟ, ᱡᱮᱢᱚᱱ ᱡᱚᱛᱚ ᱦᱚᱲ ᱠᱚ ᱵᱩᱡᱷᱟᱹᱣ, ᱡᱚᱛᱚ ᱦᱚᱲ ᱵᱚᱱ ᱪᱟᱞᱟᱜᱼᱟ, ᱦᱮᱞᱟ᱾ ᱟᱵᱚ ᱱᱚᱣᱟ ᱯᱷᱚᱨᱮᱥᱴ ᱨᱟᱭᱤᱴᱥ ᱟᱢᱮᱱᱰᱢᱮᱱᱴ ᱮᱠᱴ ᱵᱤᱨᱳᱫᱷ ᱛᱮ, ᱥᱟᱶᱛᱮ UCC᱾ ᱱᱮᱛᱟᱨ ᱫᱚ UCC, UCC ᱫᱚ ᱟᱞᱚᱢ ᱢᱮᱱᱟ, ᱦᱳᱭ, UCC ᱵᱩᱡᱷᱟᱹᱣ ᱮᱱᱟᱢ ᱛᱚ? UCC᱾ UCC᱾ ᱦᱳᱭ, ᱚᱱᱟ ᱵᱚᱛᱚᱞ ᱥᱤᱥᱤ ᱫᱚ ᱵᱟᱝᱟ᱾ ᱚᱱᱟ ᱵᱚᱛᱚᱞ ᱥᱤᱥᱤ ᱱᱚᱝᱠᱟ ᱚᱪᱚᱜ ᱠᱟᱛᱮ ᱧᱩᱨ, ᱚᱱᱟ ᱥᱤᱥᱤ ᱫᱚ ᱵᱟᱝᱟ᱾ UCC᱾ ᱢᱟᱱᱮ ᱵᱟᱵᱲᱮ ᱛᱮ ᱟᱯᱮ ᱫᱚᱯᱮ ᱵᱟᱯᱞᱟᱜᱼᱟ᱾ ᱦᱳᱭ, ᱦᱳᱭ᱾ ᱵᱩᱡᱷᱟᱹᱣ ᱠᱮᱜᱼᱟᱢ? ᱦᱳᱭ, ᱦᱳᱭ᱾ ᱟᱨ ᱵᱟᱵᱲᱮ ᱟᱛᱮ ᱵᱟᱵᱚᱱ ᱵᱟᱯᱞᱟᱜ ᱠᱷᱟᱱ ᱫᱚ ᱟᱵᱚ ᱫᱚ ᱵᱷᱟᱨᱚᱛ ᱫᱤᱥᱚᱢ ᱨᱮᱱ ᱦᱚᱲ ᱢᱮᱱᱛᱮ ᱫᱚ ᱵᱟᱭ ᱞᱮᱠᱷᱟ ᱵᱚᱱᱟ᱾ ᱚᱱᱟ ᱱᱟᱜ ᱡᱚᱛᱚ ᱦᱚᱲ ᱵᱚᱱ ᱵᱩᱡᱷᱟᱹᱣᱟ᱾ ᱟᱢ ᱦᱚᱸ ᱡᱚᱛᱚ ᱵᱩᱡᱷᱟᱹᱣ ᱠᱚᱢ, ᱦᱳᱭ᱾ ᱩᱱᱤ ᱠᱩᱝᱠᱤ ᱵᱩᱲᱦᱤ ᱵᱮᱥ ᱞᱮᱠᱟ ᱵᱩᱡᱷᱟᱹᱣ ᱮᱢ᱾ ᱩᱱᱤ ᱢᱚᱴᱟ ᱵᱟᱭ ᱵᱩᱡᱷᱟᱹᱣᱟ, ᱩᱱᱤ ᱯᱟᱜᱽᱞᱤ, ᱩᱱᱤ ᱯᱟᱜᱽᱞᱤ ᱵᱩᱲᱦᱤ ᱟᱹᱰᱤ ᱫᱷᱟᱣ ᱤᱧᱤᱧ ᱵᱩᱡᱷᱟᱹᱣ ᱞᱮᱫᱟ᱾ ᱩᱱᱤ ᱢᱚᱴᱟ ᱤᱧ ᱢᱤᱛᱟᱹᱧᱟ, ᱮᱢᱟ ᱢᱟᱞᱟᱝ ᱮ ᱢᱤᱛᱟᱹᱧ ᱠᱟᱱᱟ ᱟᱨᱦᱚᱸ᱾ ᱪᱮᱫ ᱞᱮᱠᱟᱢ ᱵᱩᱡᱷᱟᱹᱣᱮᱫᱼᱟ? ᱦᱟᱯᱮ, ᱦᱟᱯᱮ, ᱞᱟᱹᱭ ᱟᱠᱚ ᱜᱤᱭᱟᱹᱧ, ᱟᱹᱰᱤ ᱵᱟᱝ ᱴᱷᱤᱠ ᱱᱚᱣᱟ ᱢᱟ ᱥᱚᱨᱠᱟᱨ ᱱᱤᱭᱚᱢᱮ ᱟᱹᱜᱩᱭᱮᱫ ᱫᱚ, ᱜᱚᱡ ᱪᱟᱵᱟ ᱠᱮᱫ ᱵᱚᱱᱟ ᱱᱤᱛᱚᱜ ᱮᱠᱫᱚᱢ ᱫᱚ᱾ ᱚᱱᱟ ᱠᱷᱟᱹᱛᱤᱨ ᱟᱵᱚ ᱡᱚᱛᱚ ᱱᱤᱛᱚᱜ ᱫᱚ ᱟᱹᱥᱤᱵᱟᱹᱥᱤ ᱪᱮᱛᱟᱜ ᱦᱩᱭᱩᱜ ᱟᱵᱚᱱᱟ᱾ ᱟᱵᱚ ᱵᱟᱵᱚᱱ ᱪᱮᱛᱟᱜ ᱠᱷᱟᱱ ᱟᱵᱚ ᱫᱚ ᱡᱚᱛᱚ ᱵᱚᱱ ᱞᱚᱯ ᱪᱟᱵᱟᱜᱼᱟ᱾ ᱱᱚᱣᱟ ᱫᱷᱤᱨᱤ ᱪᱟᱹᱴᱟᱹᱱ ᱨᱮ ᱱᱚᱰᱮ ᱠᱚ ᱛᱟᱥᱮ, ᱟᱵᱚ ᱡᱟᱦᱟᱸ ᱞᱮᱠᱟ ᱦᱩᱲᱩ ᱵᱟᱵᱚᱱ ᱛᱟᱥᱮᱭᱟ, ᱚᱱᱠᱟ ᱮᱠᱫᱚᱢ ᱡᱚᱛᱚ ᱱᱚᱰᱮ ᱠᱚ ᱛᱟᱥᱮ ᱠᱟᱵᱚᱱᱟ᱾ ᱟᱨᱚ ᱟᱸᱡᱚᱢ ᱢᱮ, ᱚᱱᱟ ᱠᱷᱟᱹᱛᱤᱨ ᱛᱮᱜᱮ ᱱᱤᱛᱚᱜ ᱟᱫᱚ ᱟᱵᱚᱨᱮᱱ ᱵᱟᱹᱵᱩ ᱜᱤᱫᱽᱨᱟᱹ ᱠᱚ, ᱱᱟᱣᱟ ᱱᱟᱣᱟ ᱵᱟᱹᱵᱩ ᱜᱤᱫᱽᱨᱟᱹ ᱠᱚ ᱱᱤᱛᱚᱜ ᱪᱮᱫ ᱠᱚ ᱢᱮᱱᱟ, ᱚᱱᱟ ᱠᱷᱟᱹᱛᱤᱨ ᱟᱫᱚ ᱠᱚ ᱢᱮᱱᱟ ᱟᱵᱚ ᱫᱚ ᱵᱷᱚᱸᱡᱽ ᱫᱤᱥᱚᱢ ᱞᱟᱹᱠᱛᱤ ᱱᱤᱛᱚᱜ ᱫᱚ᱾ ᱟᱢ ᱵᱷᱚᱸᱡᱽ ᱫᱤᱥᱚᱢ ᱞᱟᱹᱜᱤᱫ ᱟᱢᱮᱢ ᱥᱟᱯᱲᱟᱣᱟ ᱪᱮ ᱵᱟᱝ? ᱥᱟᱯᱳᱨᱴ ᱛᱟᱢ ᱢᱮᱱᱟᱜᱼᱟ ᱪᱮ ᱵᱟᱝ? ᱵᱟᱹᱵᱩ, ᱱᱚᱣᱟ ᱠᱷᱟᱡ ᱫᱚᱧ ᱥᱟᱯᱲᱟᱣ ᱜᱮᱭᱟ᱾ ᱥᱚᱨᱠᱟᱨ ᱡᱩᱫᱤ ᱵᱩᱨᱩ ᱫᱤᱥᱚᱢ ᱠᱷᱚᱡ ᱮ ᱞᱟᱜᱟ ᱵᱚᱱᱟ, ᱮᱱᱠᱷᱟᱡ ᱫᱚ ᱪᱮᱫᱟᱜ ᱵᱷᱚᱸᱡᱽ ᱫᱤᱥᱚᱢ ᱵᱟᱹᱧ ᱧᱟᱢᱟ? ᱥᱮᱫᱟᱭ ᱚᱠᱚᱭᱮ ᱢᱮᱱ ᱞᱮᱜᱼᱟ ᱵᱷᱚᱸᱡᱽ ᱫᱤᱥᱚᱢ? ᱢᱟᱥᱮ ᱞᱟᱹᱭ ᱢᱮ ᱛᱚᱵᱮ᱾ ᱡᱷᱟᱲᱠᱷᱚᱸᱰ᱾ ᱟᱨ ᱚᱠᱚᱭᱮ ᱢᱮᱱ ᱞᱮᱜᱼᱟ ᱡᱷᱟᱲᱠᱷᱚᱸᱰ ᱢᱟᱲᱟᱝ ᱨᱮ ᱟᱨᱦᱚᱸ? ᱮ ᱵᱟᱹᱵᱩ, ᱦᱟᱯᱮ ᱵᱟᱹᱵᱩ, ᱪᱤᱞᱤ? ᱩᱱᱟᱹᱜ ᱵᱟᱹᱵᱩᱧ ᱦᱤᱲᱤᱧ ᱠᱮᱫ ᱫᱩᱧ, ᱩᱱᱟᱹᱜ ᱥᱩᱱᱟᱹᱨᱟᱢ ᱥᱚᱨᱮᱱ᱾ ᱦᱳᱭ ᱵᱟᱹᱵᱩ, ᱦᱳᱭ, ᱦᱳᱭ, ᱥᱩᱱᱟᱹᱨᱟᱢ ᱥᱚᱨᱮᱱ, ᱥᱮᱫᱟᱭ᱾ ᱦᱳᱭ᱾ ᱟᱵᱚ ᱚᱱᱮ ᱵᱷᱩᱨᱠᱟᱹ ᱤᱯᱤᱞ᱾ ᱦᱳᱭ, ᱩᱱᱤ ᱦᱚᱸᱭ ᱢᱮᱱ ᱞᱮᱫ ᱜᱮᱭᱟ᱾ ᱦᱮᱸ, ᱵᱟᱲᱟᱭᱟᱢ ᱛᱚ, ᱵᱷᱩᱨᱠᱟᱹ ᱤᱯᱤᱞ ᱥᱩᱱᱟᱹᱨᱟᱢ ᱥᱚᱨᱮᱱ᱾ ᱦᱳᱭ, ᱩᱭᱦᱟᱹᱨ ᱠᱮᱫᱮᱭᱟᱢ? ᱦᱳᱭ, ᱦᱳᱭ᱾ ᱦᱮᱸ, ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱢᱮᱱ ᱦᱚᱴᱚ ᱟᱠᱟᱫ ᱵᱚᱱᱟᱭ᱾ ᱟᱵᱚ ᱟᱹᱫᱤᱢ ᱡᱟᱹᱛᱤ ᱫᱚ, ᱟᱵᱚ ᱫᱚ ᱛᱟᱵᱚ ᱵᱷᱚᱸᱡᱽ ᱫᱤᱥᱚᱢ᱾ ᱟᱵᱚ ᱫᱚ ᱵᱷᱮᱜᱟᱨ ᱛᱮ ᱵᱷᱚᱸᱡᱽ ᱫᱤᱥᱚᱢ ᱵᱚᱱ ᱛᱮᱭᱟᱨ ᱡᱚᱝᱟᱜᱼᱟ᱾ ᱟᱵᱚ ᱫᱚ ᱪᱷᱟᱹᱛᱤᱠ ᱯᱟᱴᱚᱠ ᱫᱤᱠᱩ ᱯᱩᱥᱤ ᱥᱟᱞᱟᱜ ᱫᱚ ᱟᱵᱚ ᱫᱚ ᱵᱟᱵᱚᱱ ᱢᱮᱥᱟᱜᱼᱟ᱾ ᱟᱨ ᱩᱱᱠᱩ ᱫᱚ ᱟᱵᱚᱣᱟᱜ ᱨᱚᱲ, ᱟᱵᱚᱣᱟᱜ ᱚᱞ, ᱟᱵᱚᱣᱟᱜ ᱨᱟᱭᱨᱤᱛ, ᱚᱱᱟ ᱦᱚᱸ ᱵᱟᱠᱚ ᱠᱩᱥᱤᱭᱟᱜᱼᱟ᱾ ᱦᱳᱭ᱾ ᱠᱩᱥᱤᱭᱟᱜ ᱛᱮᱠᱚ? ᱵᱟᱠᱚ ᱠᱩᱥᱤᱭᱟᱜᱼᱟ᱾ ᱪᱷᱟᱹᱛᱤᱠ ᱠᱚ ᱪᱮᱫ ᱞᱮᱠᱟ ᱵᱚᱱᱟ? ᱦᱮ ᱥᱚᱲᱟ ᱢᱟᱹᱡᱷᱤ, ᱢᱮᱱᱟ ᱪᱤ ᱠᱚ ᱵᱟᱝᱟ? ᱮ ᱥᱚᱲᱟ ᱢᱟᱹᱡᱷᱤ, ᱫᱤᱱ ᱨᱮ ᱵᱤ ᱛᱟᱨᱟ ᱫᱮᱠᱷᱤ ᱯᱟᱱ᱾ ᱵᱷᱟᱛ ᱠᱮ ᱵᱚᱞᱚᱱ ᱫᱟᱠᱟ᱾ ᱭᱟ, ᱫᱟᱠᱟ ᱫᱚ ᱟᱞᱮ ᱫᱚ ᱥᱟᱱᱛᱟᱲ ᱛᱮᱞᱮ ᱢᱮᱛᱟᱜ ᱠᱟᱱᱟ᱾ ᱵᱷᱟᱛ ᱠᱮ ᱵᱚᱞᱚᱱ ᱫᱟᱠᱟ ᱫᱚ ᱪᱮᱫ ᱟᱫᱚ ᱚᱸᱰᱮ ᱫᱚ, ᱦᱮᱸ? ᱦᱳᱭ, ᱦᱳᱭ, ᱦᱳᱭ᱾ ᱮ ᱵᱟᱹᱵᱩ, ᱥᱚᱨᱠᱟᱨ ᱫᱚ ᱟᱹᱰᱤ ᱵᱟᱝ ᱴᱷᱤᱠ ᱱᱤᱭᱚᱢ ᱵᱮᱱᱟᱣ, ᱱᱚᱣᱟ ᱠᱷᱟᱹᱛᱤᱨ ᱫᱚ ᱵᱷᱚᱸᱡᱽ ᱫᱤᱥᱚᱢ ᱫᱚᱵᱚ ᱧᱟᱢ ᱜᱮᱭᱟ, ᱟᱵᱚ ᱫᱚᱵᱚ ᱟᱞᱟᱜᱽ ᱡᱚᱝ ᱜᱮᱭᱟ᱾ ᱛᱚᱵᱮ ᱮᱱᱟ ᱟᱵᱚ ᱡᱟᱦᱟᱸ ᱛᱤᱥ ᱵᱷᱳᱨ ᱵᱷᱚᱸᱡᱽ ᱫᱤᱥᱚᱢ ᱵᱟᱵᱚᱱ ᱟᱞᱟᱜᱟ, ᱤᱱ ᱵᱷᱳᱨ ᱫᱚ ᱟᱵᱚ ᱫᱚ ᱥᱚᱨᱠᱟᱨ ᱫᱚ ᱱᱚᱝᱠᱟ ᱜᱮ ᱟᱵᱚ ᱫᱚ ᱦᱚᱞᱚ ᱠᱚᱪᱚ ᱵᱚᱱᱟ᱾ ᱥᱟᱥᱚᱱ ᱠᱮᱫ ᱵᱚᱱᱟ᱾ ᱫᱚᱨᱠᱟᱨ ᱯᱟᱲᱟ ᱵᱩᱨᱩ ᱠᱷᱚᱱᱟᱜ ᱦᱚᱸᱭ ᱞᱟᱜᱟ ᱵᱚᱱᱟ᱾ ᱪᱮᱫ ᱞᱮᱠᱟᱢ ᱵᱩᱡᱷᱟᱹᱣᱮᱫᱼᱟ? ᱵᱩᱨᱩ ᱠᱷᱚᱡ ᱮ ᱞᱟᱜᱟᱭᱮᱫ ᱵᱚᱱ ᱠᱷᱟᱡ ᱫᱚ ᱪᱮᱫ ᱛᱮᱵᱚ ᱟᱹᱥᱩᱞᱚᱜᱼᱟ? ᱚᱱᱟ ᱪᱤᱠᱟᱹᱧ ᱢᱮᱛᱟᱢ ᱠᱟᱱᱟ, ᱱᱤᱛᱚᱜ ᱫᱚ ᱟᱵᱚ ᱫᱚ ᱟᱫᱚ ᱥᱮᱫᱟᱭ ᱞᱮᱠᱟ ᱫᱚ ᱚᱱᱟ ᱠᱷᱟᱸᱰᱟ ᱠᱟᱹᱯᱤ ᱟᱛᱮ ᱫᱚ ᱨᱟᱭᱨᱚᱝᱯᱩᱨ ᱫᱚ ᱵᱟᱵᱚᱱ ᱮᱥᱮᱫᱟ, ᱨᱟᱭᱨᱚᱝᱯᱩᱨ ᱫᱚ ᱦᱚᱲ ᱫᱚ ᱵᱟᱵᱚᱱ ᱡᱟᱠᱟ ᱡᱟᱢᱟ᱾ ᱟᱵᱚ ᱫᱚ ᱱᱤᱛᱚᱜ ᱫᱚ ᱠᱷᱟᱸᱰᱟ ᱠᱟᱹᱯᱤ ᱫᱚᱦᱚ ᱠᱟᱛᱮ ᱟᱵᱚ ᱵᱷᱟᱨᱚᱛ ᱫᱤᱥᱚᱢ ᱨᱮᱱᱟᱜ ᱡᱷᱟᱸᱰᱟ, ᱯᱷᱩᱨᱜᱟᱹᱞ ᱫᱤᱥᱚᱢ ᱨᱮᱱᱟᱜ ᱡᱷᱟᱸᱰᱟ ᱡᱟᱦᱟᱸ ᱢᱮᱱᱟᱜᱼᱟ, ᱚᱱᱟ ᱵᱚᱱ ᱥᱟᱵᱟ, ᱥᱟᱶᱛᱮ ᱜᱩᱨᱩ ᱜᱚᱢᱠᱮᱭᱟᱜ ᱪᱤᱨ, ᱜᱩᱨᱩ ᱜᱚᱢᱠᱮ ᱞᱟᱹᱜᱤᱫ ᱚᱱᱟ ᱯᱮᱭᱟ ᱥᱟᱨ ᱢᱮᱱᱟᱜ ᱫᱚ, ᱱᱚᱝᱠᱟ ᱱᱚᱝᱠᱟ ᱯᱮᱭᱟ ᱥᱟᱨ ᱦᱟᱱᱛᱮ ᱱᱟᱛᱮ ᱢᱮᱱᱟᱜ ᱫᱚ, ᱚᱱᱟ ᱥᱟᱨ, ᱚᱱᱟ ᱡᱷᱟᱸᱰᱟ ᱵᱚᱱ ᱥᱟᱵᱟ᱾ ᱚᱱᱟ ᱵᱟᱨᱭᱟ ᱡᱷᱟᱸᱰᱟ ᱥᱟᱵ ᱠᱟᱛᱮ ᱜᱮ ᱟᱵᱚ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱵᱩᱡᱷᱟᱹᱣ ᱠᱮᱜᱼᱟᱢ? ᱦᱳᱭ᱾ ᱵᱩᱡᱷᱟᱹᱣ ᱮᱱᱟᱢ ᱛᱚ? ᱵᱩᱡᱷᱟᱹᱣ ᱮᱱᱟᱹᱧ ᱛᱚ, ᱡᱮᱛᱤᱧ ᱞᱟᱹᱭ ᱟᱠᱚᱣᱟ᱾ ᱦᱮᱸ᱾ ᱛᱚᱵᱮ ᱫᱚ ᱚᱱᱟᱜᱮ ᱛᱮᱦᱮᱧ ᱟᱢ ᱥᱩᱢᱩᱝ ᱫᱚ ᱵᱟᱝᱟ, ᱟᱢᱟᱜ ᱴᱚᱞᱟ ᱨᱤᱱ ᱡᱚᱛᱚ ᱦᱚᱲ ᱵᱩᱡᱷᱟᱹᱣ ᱟᱠᱚ ᱢᱮ, ᱦᱮᱞᱟ᱾ ᱵᱩᱡᱷᱟᱹᱣ ᱠᱮᱜᱼᱟᱢ ᱛᱚ? ᱡᱚᱛᱚᱧ ᱵᱩᱡᱷᱟᱹᱣ ᱟᱠᱚᱣᱟ ᱱᱤᱛᱚᱜ ᱫᱚ᱾ ᱟᱪᱪᱷᱟ, ᱤᱱᱟᱹᱜ ᱜᱮ ᱛᱚᱵᱮ᱾ ᱮ ᱢᱟᱨᱟᱝ ᱢᱟᱹᱭ, ᱮᱱᱟ ᱞᱚᱜᱚᱱ ᱦᱤᱡᱩᱜ ᱯᱮ, ᱟᱹᱰᱤ ᱢᱟᱨᱟᱝ ᱠᱟᱛᱷᱟ ᱱᱩᱭ ᱵᱟᱹᱵᱩᱭ ᱞᱟᱹᱭᱮᱜᱼᱟ᱾ ᱫᱮᱞᱟ ᱱᱟ, ᱫᱮᱞᱟ ᱞᱚᱜᱚᱱ ᱦᱤᱡᱩᱜ ᱯᱮ, ᱞᱟᱹᱭ ᱟᱯᱮᱭᱟᱹᱧ᱾ ᱩᱱᱠᱩ ᱫᱚᱠᱚ ᱦᱮᱡ ᱮᱱ ᱵᱟᱠᱚ ᱦᱮᱡ ᱮᱱ, ᱟᱢ ᱱᱟ ᱞᱟᱹᱭ ᱟᱠᱚ ᱢᱮ, ᱵᱩᱡᱷᱟᱹᱣ ᱟᱠᱚ ᱢᱮ, ᱦᱮᱞᱟ᱾ ᱢᱟ ᱛᱚᱵᱮ᱾ ᱢᱟ ᱛᱚᱵᱮ, ᱦᱳᱭ, ᱤᱧ ᱫᱚᱧ ᱥᱮᱱᱚᱜ ᱟᱹᱧ, ᱦᱳᱭ᱾ ᱦᱳᱭ, ᱢᱟ ᱛᱚᱵᱮ, ᱵᱟᱹᱜᱤ᱾ ᱦᱚᱸ᱾ ᱡᱟᱞᱪᱟᱴᱟ ᱥᱚᱨᱠᱟᱨ ᱟᱹᱰᱤ